ᱛᱟᱲᱟᱢ ᱛᱟᱲᱟᱢ ᱛᱮᱞᱤᱧ ᱪᱟᱞᱟᱜ ᱠᱟᱱᱟ᱾ ᱟᱹᱛᱩ ᱨᱮᱱᱟᱜ ᱠᱩᱞᱦᱤ ᱟᱹᱰᱤ ᱜᱮ ᱡᱷᱟᱹᱞ ᱜᱮ ᱛᱟᱞᱮᱭᱟ᱾ ᱟᱨ ᱚᱱᱮ ᱚᱱᱛᱮ ᱨᱮ ᱱᱟᱭᱠᱮ ᱚᱲᱟᱜ ᱢᱮᱱᱟᱜ ᱛᱟᱞᱮᱭᱟ᱾ ᱢᱤᱫ ᱫᱤᱱ ᱡᱟᱦᱮᱨ ᱤᱧ ᱫᱮᱠᱷᱟᱣ ᱟᱯᱮ ᱛᱟᱵᱚᱱᱟ, ᱡᱟᱦᱮᱨ ᱵᱩᱴᱟᱹ ᱢᱤᱫ ᱫᱤᱱ ᱵᱚᱱ ᱥᱮᱱᱚᱜᱼᱟ, ᱡᱟᱦᱮᱨ ᱤᱧ ᱫᱮᱠᱷᱟᱣ ᱟᱯᱮ ᱛᱟᱵᱚᱱᱟ᱾ ᱛᱚ ᱜᱟᱛᱮ ᱠᱚ, ᱧᱮᱞ ᱯᱮ, ᱱᱤᱛᱚᱜ ᱫᱚ ᱦᱟᱸᱜ ᱤᱧ ᱫᱤᱯᱤᱞ ᱛᱟᱵᱚᱱᱟ᱾ ᱟᱨ ᱫᱤᱯᱤᱞ ᱠᱟᱛᱮ ᱦᱟᱸᱜ ᱠᱷᱟᱱ ᱥᱚᱡᱷᱮ ᱟᱫᱚᱧ ᱤᱫᱤ ᱛᱟᱵᱚᱱᱟ ᱚᱲᱟᱜ, ᱦᱳᱭ ᱥᱮ᱾ ᱟᱫᱚ ᱧᱮᱞ ᱛᱟᱵᱚᱱ ᱯᱮ, ᱵᱟᱹᱦᱩ ᱦᱟᱸᱜ ᱮ ᱫᱤᱯᱤᱞᱟᱹᱧ ᱠᱟᱱᱟ, ᱫᱟᱲᱮᱭᱟᱜ ᱠᱟᱹᱱᱟᱹᱧ ᱥᱮ ᱵᱟᱝ᱾ ᱟᱹᱰᱤ ᱞᱟᱡᱟᱣ ᱜᱤᱧ ᱵᱩᱡᱷᱟᱹᱣ ᱮᱫᱟ ᱫᱤᱯᱤᱞ ᱠᱟᱛᱮᱧ ᱤᱫᱤᱭᱮᱫᱟ, ᱪᱮᱫᱟᱜ ᱥᱮ ᱵᱟᱝ ᱜᱚᱜ ᱠᱟᱛᱮ ᱠᱚ ᱤᱫᱤᱭᱟ ᱠᱚᱲᱟ ᱦᱚᱯᱚᱱ ᱠᱚᱫᱚ, ᱤᱧ ᱜᱮ ᱛᱟᱵᱚᱱᱤᱧ ᱫᱤᱯᱤᱞᱮᱫᱼᱟ ᱢᱟ᱾ ᱮᱭ, ᱚᱠᱟ ᱠᱚᱪᱮ ᱠᱚᱪᱮᱢ ᱫᱤᱯᱤᱞ ᱠᱮᱫᱟ? ᱟᱬᱜᱚ᱾ ᱠᱚᱪᱮ ᱠᱚᱪᱮᱢ ᱫᱤᱯᱤᱞ ᱠᱟᱫᱟ, ᱞᱟᱹᱭ ᱢᱮᱥᱮ ᱠᱚᱪᱮ ᱠᱚᱪᱮ᱾ ᱟᱬᱜᱚ, ᱟᱬᱜᱚ᱾ ᱦᱮᱸ᱾ ᱛᱚ ᱡᱚᱦᱟᱨ ᱜᱮ ᱥᱟᱱᱟᱢ ᱠᱚ, ᱡᱷᱚᱛᱚ ᱠᱚ ᱥᱟᱹᱜᱩᱱ ᱫᱟᱨᱟᱢ ᱢᱮᱱᱟᱜᱼᱟ ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱨᱮ᱾ ᱜᱟᱛᱮ ᱠᱚ, ᱛᱮᱦᱮᱧ ᱫᱚ ᱚᱲᱟᱜ ᱨᱮᱭᱟᱜ ᱦᱩᱲᱩ ᱜᱮᱢᱮᱨ ᱦᱩᱭᱩᱜ ᱠᱟᱱᱟ᱾ ᱛᱮᱦᱮᱧ ᱫᱚ ᱚᱲᱟᱜ ᱨᱮᱭᱟᱜ ᱦᱩᱲᱩ ᱜᱮᱢᱮᱨ ᱦᱩᱭᱩᱜ ᱠᱟᱱᱟ᱾ ᱦᱩᱲᱩ ᱜᱮᱢᱮᱨ ᱪᱟᱞᱟᱣ ᱞᱮᱱ ᱛᱟᱦᱮᱱᱟ, ᱵᱟᱨ ᱫᱷᱟᱣ ᱤᱧ ᱟᱹᱜᱩ ᱟᱠᱟᱫ ᱛᱟᱵᱚᱱᱟ ᱫᱤᱯᱤᱞ ᱠᱟᱛᱮ ᱦᱩᱲᱩ᱾ ᱵᱟᱨ ᱫᱷᱟᱣ ᱨᱤᱧ ᱟᱹᱜᱩ ᱟᱠᱟᱫ ᱛᱟᱵᱚᱱᱟ 20 ᱜᱟᱱᱰᱟ, ᱦᱳᱭ ᱥᱮ, 10 ᱜᱟᱱᱰᱟ ᱠᱟᱛᱮᱧ ᱟᱹᱜᱩ ᱠᱟᱫᱟ, 20 ᱜᱟᱱᱰᱟᱧ ᱟᱹᱜᱩ ᱠᱟᱫᱟ᱾ 20 ᱜᱟᱱᱰᱟ ᱢᱟᱱᱮ ᱛᱤᱱᱟᱹᱜ, ᱢᱤᱫ ᱯᱚᱱ, ᱢᱤᱫ ᱯᱚᱱᱤᱧ ᱟᱹᱜᱩ ᱟᱠᱟᱫ ᱛᱟᱵᱚᱱᱟ ᱵᱟᱨ ᱫᱷᱟᱣ ᱛᱮ᱾ ᱟᱨ ᱟᱨᱦᱚᱸ ᱦᱟᱸᱜ ᱱᱤᱛᱚᱜ ᱤᱧ ᱥᱮᱱᱚᱜ ᱞᱟᱹᱜᱤᱫᱚᱜ ᱠᱟᱱᱟ, ᱦᱮᱸ ᱥᱮ᱾ ᱟᱨᱦᱚᱸ ᱦᱟᱸᱜ ᱱᱤᱛᱚᱜ ᱤᱧ ᱥᱮᱱᱚᱜ ᱞᱟᱹᱜᱤᱫ, ᱱᱤᱛᱚᱜ ᱫᱚ ᱦᱟᱸᱜ ᱠᱷᱟᱱ ᱢᱤᱫ ᱫᱷᱟᱣ ᱛᱮ 20 ᱜᱟᱱᱰᱟ, ᱢᱟᱱᱮ ᱢᱤᱫ ᱫᱷᱟᱣ ᱛᱮ ᱢᱤᱫ ᱯᱚᱱᱤᱧ ᱟᱹᱜᱩᱭᱤᱧ ᱢᱚᱱᱮ ᱟᱠᱟᱫ ᱤᱧ᱾ ᱟᱫᱚ ᱦᱟᱸᱜ ᱢᱤᱫ ᱯᱚᱱᱤᱧ ᱟᱹᱜᱩ ᱫᱟᱲᱮᱭᱟᱜ ᱠᱟᱱ ᱛᱟᱵᱚᱱᱟ ᱥᱮ ᱵᱟᱝ ᱦᱟᱸᱜ, ᱚᱱᱟᱜᱮ ᱟᱹᱜᱩᱧ ᱪᱟᱞᱟᱜ ᱞᱟᱹᱜᱤᱫ ᱱᱤᱛᱚᱜ ᱫᱚ ᱢᱤᱫ ᱯᱚᱱ᱾ ᱟᱫᱚ ᱧᱮᱞ ᱛᱟᱵᱚᱱ ᱯᱮ ᱦᱟᱸᱜ ᱠᱷᱟᱱ ᱵᱷᱤᱰᱤᱭᱳ᱾ ᱦᱟᱸᱰᱮ ᱵᱟᱹᱦᱩ ᱢᱮᱱᱟᱭᱟ, ᱦᱟᱹᱱᱤ ᱛᱩᱞ ᱟᱹᱱᱤᱡ ᱠᱟᱱᱟᱭ ᱦᱟᱸᱜ ᱠᱷᱟᱱ᱾ ᱟᱨ ᱤᱧ, ᱵᱟᱵᱟ ᱟᱨ ᱟᱭᱳ ᱯᱮ ᱦᱚᱲ ᱛᱮᱞᱮ ᱜᱮᱢᱮᱨ ᱮᱫᱟ ᱟᱞᱮ ᱫᱚ᱾ ᱟᱨ ᱱᱚᱜᱼᱚᱭ ᱱᱚᱰᱮ ᱛᱤᱱᱟᱹᱜ ᱜᱟᱱᱤᱧ ᱟᱹᱜᱩ ᱠᱟᱫᱟ, ᱧᱮᱞ ᱯᱮ, ᱫᱮᱠᱷᱟᱣ ᱯᱮ ᱠᱟᱱ ᱛᱟᱵᱚᱱ᱾ ᱱᱚᱜᱼᱚᱭ ᱛᱚᱨᱟ ᱧᱮᱞ ᱯᱮ, ᱱᱩᱱᱟᱹᱜ ᱜᱟᱱ ᱟᱹᱜᱩ ᱦᱩᱭ ᱟᱠᱟᱱᱟ᱾ ᱤᱧ ᱵᱟᱨ ᱫᱷᱟᱣ ᱤᱧ ᱟᱹᱜᱩ ᱠᱟᱫᱟ ᱟᱨ ᱟᱭᱳ ᱵᱟᱨ ᱫᱷᱟᱣ ᱟᱹᱜᱩ ᱠᱟᱫᱟ, ᱢᱟᱱᱮ ᱯᱩᱱ ᱫᱷᱟᱣ ᱛᱮ, ᱢᱟᱱᱮ ᱵᱟᱨ ᱦᱚᱲ ᱛᱮ ᱵᱟᱨ ᱫᱷᱟᱣ ᱠᱟᱛᱮ ᱞᱤᱧ ᱟᱹᱜᱩ ᱠᱟᱫᱟ᱾ ᱱᱩᱱᱟᱹᱜ ᱜᱟᱱ ᱢᱟᱛᱨᱚ ᱦᱩᱭ ᱟᱠᱟᱱᱟ, ᱧᱮᱞ ᱯᱮ, ᱱᱩᱱᱟᱹᱜ ᱜᱟᱱ ᱜᱮᱞᱤᱧ ᱟᱹᱜᱩ᱾ ᱛᱚ ᱜᱟᱛᱮ ᱠᱚ, ᱱᱤᱛᱚᱜ ᱫᱚ ᱥᱮᱱ ᱦᱩᱭᱩᱜ ᱠᱟᱱᱟ ᱵᱟᱹᱫᱽ ᱛᱮ, ᱦᱩᱲᱩ ᱜᱮᱢᱮᱨ ᱦᱩᱭᱩᱜ ᱠᱟᱱᱟ ᱛᱮᱦᱮᱧ ᱫᱚ ᱚᱲᱟᱜ ᱨᱮᱭᱟᱜ᱾ ᱟᱫᱚ ᱵᱟᱹᱫᱽ ᱞᱤᱧ ᱥᱮᱱᱚᱜ ᱠᱟᱱᱟ ᱱᱤᱛᱚᱜ ᱫᱚ ᱱᱟᱜ᱾ ᱛᱚ ᱛᱮᱦᱮᱧ ᱫᱚ ᱦᱩᱲᱩ ᱜᱮᱢᱮᱨ ᱦᱩᱭᱩᱜᱼᱟ ᱚᱲᱟᱜ ᱨᱮᱭᱟᱜ ᱠᱷᱟᱱ, ᱤᱱᱟᱹᱛᱮ ᱩᱰᱩᱠ ᱦᱩᱭ ᱟᱠᱟᱱᱟ ᱚᱲᱟᱜ ᱠᱷᱚᱱ ᱫᱚ᱾ ᱟᱨ ᱵᱮᱥᱤ ᱫᱚ ᱵᱟᱭ ᱥᱟᱺᱜᱤᱧᱟ, 3 ᱠᱤᱞᱳᱢᱤᱴᱟᱨ ᱤᱧ ᱞᱟᱹᱭᱫᱟ, 3 ᱢᱤᱱᱤᱴ ᱞᱟᱜᱟᱜᱼᱟ ᱛᱟᱲᱟᱢ ᱛᱮ᱾ ᱦᱤᱡᱩᱜ ᱥᱮᱱᱚᱜ ᱢᱚᱴᱟᱢᱩᱴᱤ 6 ᱢᱤᱱᱤᱴ, 5 ᱢᱤᱱᱤᱴ ᱚᱱᱠᱟ ᱞᱟᱜᱟᱜᱼᱟ, ᱵᱮᱥᱤ ᱥᱟᱺᱜᱤᱧ ᱨᱮᱫᱚ ᱵᱟᱹᱫᱽ ᱵᱟᱝᱟ᱾ ᱟᱫᱚ ᱚᱸᱰᱮ ᱜᱮ ᱦᱩᱲᱩ ᱜᱮᱢᱮᱨ ᱪᱟᱞᱟᱣ ᱦᱩᱭᱩᱜ ᱠᱟᱱᱟ, ᱤᱧ ᱟᱨ ᱵᱟᱹᱦᱩ ᱞᱤᱧ ᱥᱮᱱᱚᱜ ᱠᱟᱱᱟ᱾ ᱟᱨ ᱟᱭᱳ ᱛᱟᱠᱚ ᱫᱚ ᱦᱟᱱᱠᱩ ᱛᱚᱨᱟ ᱦᱟᱱᱟ ᱦᱟᱸᱰᱮ ᱪᱟ ᱞᱟᱦᱟ ᱠᱟᱛᱮ ᱠᱚ ᱫᱩᱲᱩᱵ ᱟᱠᱟᱱᱟ᱾ ᱟᱨ ᱡᱟᱦᱟᱸ ᱜᱷᱟᱥᱢᱟᱨᱟ ᱵᱤᱥ ᱠᱚ ᱮᱢᱟᱜ ᱛᱟᱦᱮᱸᱫ, ᱡᱟᱦᱟᱸ ᱦᱩᱲᱩ ᱵᱟᱹᱫᱽ ᱨᱮ, ᱦᱚᱸᱜᱼᱚᱭ ᱛᱚᱨᱟ ᱧᱮᱞᱚᱜ ᱠᱟᱱᱟ, ᱦᱩᱲᱩ ᱵᱟᱹᱫᱽ ᱫᱚ ᱦᱚᱸᱜᱼᱚᱭ ᱱᱚᱰᱮ ᱦᱩᱲᱩ ᱵᱟᱝ ᱦᱩᱭ ᱠᱟᱱᱟ, ᱚᱱᱟ ᱠᱚᱫᱚ ᱡᱚᱛᱚ ᱠᱚ ᱤᱨ ᱪᱟᱵᱟ ᱟᱠᱟᱫᱟ᱾ ᱟᱨ ᱱᱚᱜᱼᱚᱭ ᱧᱮᱞ ᱛᱟᱵᱚᱱ ᱯᱮ, ᱱᱚᱣᱟ ᱫᱚ ᱟᱞᱮᱭᱟᱜ ᱵᱟᱹᱫᱽ, ᱥᱤ ᱠᱟᱫᱟᱞᱮ ᱛᱮᱦᱮᱧ ᱜᱮ, ᱥᱚᱨᱥᱟ ᱞᱮ ᱮᱨ ᱟᱠᱟᱫᱼᱟ, ᱛᱩᱲᱤ ᱟᱨᱠᱤ, ᱡᱟᱦᱟᱸ ᱠᱚ ᱢᱮᱛᱟᱜᱼᱟ, ᱛᱩᱲᱤ ᱞᱮ ᱮᱨ ᱟᱠᱟᱫᱟ᱾ ᱟᱨ ᱦᱟᱱᱟ ᱡᱟᱦᱟᱸ ᱯᱮᱭᱟ ᱡᱟᱸᱜᱤ ᱧᱮᱞᱚᱜ ᱠᱟᱱᱟ, ᱚᱱᱟ ᱯᱮᱭᱟ ᱡᱟᱸᱜᱤ ᱨᱮᱱᱟᱜ ᱦᱩᱲᱩ ᱛᱮᱦᱮᱧ ᱫᱚᱞᱮ ᱜᱮᱢᱮᱨᱟ᱾ ᱛᱚ ᱭᱟᱨ ᱜᱟᱛᱮ ᱠᱚ, ᱤᱧ ᱫᱚ ᱢᱟᱲᱟᱞ ᱛᱮᱫᱚ ᱛᱤᱥ ᱦᱚᱸ ᱵᱟᱹᱧ ᱜᱮᱢᱮᱨ ᱵᱟᱲᱟ ᱟᱠᱟᱫᱟ᱾ ᱟᱫᱚ ᱛᱮᱦᱮᱧ ᱦᱚᱸ ᱢᱟᱲᱟᱞ ᱛᱮᱫᱚ ᱵᱟᱹᱧ ᱜᱮᱢᱮᱨ ᱮᱫᱟ᱾ ᱟᱹᱰᱤ ᱞᱟᱡᱟᱣ ᱯᱟᱲᱟ ᱨᱮᱭᱟᱜ ᱠᱟᱛᱷᱟ, ᱛᱮᱦᱮᱧ ᱫᱚ ᱫᱤᱯᱤᱞ ᱠᱟᱛᱮ ᱦᱩᱲᱩᱧ ᱜᱮᱢᱮᱨ ᱛᱟᱵᱚᱱᱟ, ᱫᱤᱯᱤᱞ ᱠᱟᱛᱮ ᱦᱩᱲᱩᱧ ᱜᱮᱢᱮᱨ ᱛᱟᱵᱚᱱᱟ᱾ ᱢᱟᱲᱟᱞ ᱛᱮᱫᱚ ᱵᱟᱹᱧ ᱯᱟᱹᱨᱠᱟᱹᱣᱟ ᱥᱮ, ᱟᱫᱚ ᱤᱱᱟᱹᱛᱮ ᱢᱟᱲᱟᱞ ᱛᱮ ᱵᱟᱹᱧ ᱜᱮᱢᱮᱨ ᱵᱟᱲᱟ ᱟᱠᱟᱫᱟ᱾ ᱟᱫᱚ ᱤᱱᱟᱹᱛᱮ ᱛᱮᱦᱮᱧ ᱦᱚᱸ ᱢᱟᱲᱟᱞ ᱛᱮᱫᱚ ᱵᱟᱹᱧ ᱜᱮᱢᱮᱨᱟ, ᱫᱤᱯᱤᱞ ᱠᱟᱛᱮ ᱜᱮ ᱦᱩᱲᱩᱧ ᱜᱮᱢᱮᱨᱟ᱾ ᱦᱟᱹᱱᱠᱤᱱ ᱦᱟᱱᱛᱮ ᱨᱮ ᱟᱭᱳ ᱛᱟᱹᱠᱤᱱ ᱠᱤᱱ ᱛᱚᱞᱟᱹᱧ ᱠᱟᱱᱟ, ᱩᱱᱠᱤᱱ ᱠᱤᱱ ᱧᱮᱞ ᱧᱟᱢᱮᱫ ᱠᱤᱱᱟ ᱚᱸᱰᱮ ᱟᱭᱳ ᱛᱟᱹᱠᱤᱱ ᱢᱟᱲᱟᱞ ᱦᱩᱲᱩ ᱠᱤᱱ ᱛᱚᱞᱟᱹᱧ ᱠᱟᱱᱟ᱾ ᱟᱫᱚ ᱦᱟᱸᱜ ᱫᱤᱯᱤᱞ ᱠᱟᱛᱮ ᱜᱤᱧ ᱤᱫᱤ ᱛᱟᱵᱚᱱᱟ᱾ ᱧᱮᱞ ᱯᱮ ᱦᱟᱸᱜ ᱛᱤᱱᱟᱹᱜ ᱜᱟᱱ ᱠᱟᱛᱮ ᱫᱤᱯᱤᱞ ᱠᱟᱛᱮᱧ ᱤᱫᱤ ᱫᱟᱲᱮᱭᱟᱜ ᱠᱟᱱᱟ᱾ ᱥᱩᱨ ᱜᱮᱭᱟ, ᱵᱮᱥᱤ ᱥᱟᱺᱜᱤᱧ ᱫᱚ ᱚᱲᱟᱜ ᱵᱟᱝᱟ, ᱱᱚᱰᱮ ᱠᱷᱚᱱᱟᱜ 3 ᱢᱤᱱᱤᱴ ᱞᱟᱜᱟᱜ ᱛᱟᱲᱟᱢ ᱛᱮ ᱱᱟᱜ᱾ ᱟᱫᱚ ᱪᱚᱞᱚ ᱛᱮᱦᱮᱧᱟᱜ ᱵᱷᱤᱰᱤᱭᱳ ᱧᱮᱞ ᱛᱟᱵᱚᱱ ᱯᱮ ᱱᱟᱜ, ᱪᱮᱫ ᱞᱮᱠᱟ ᱦᱩᱲᱩ ᱜᱮᱢᱮᱨ ᱠᱚ ᱦᱩᱭᱩᱜ ᱠᱟᱱᱟ, ᱛᱤᱱᱟᱹᱜ ᱜᱟᱱ ᱠᱟᱛᱮᱧ ᱜᱮᱢᱮᱨ ᱫᱟᱲᱮᱭᱟᱜ ᱠᱟᱱᱟ ᱥᱮ ᱵᱟᱝ᱾ ᱛᱚ ᱜᱟᱛᱮ ᱠᱚ ᱧᱮᱞ ᱛᱟᱵᱚᱱ ᱯᱮ, ᱤᱧ ᱫᱚ ᱦᱟᱸᱜ ᱠᱷᱟᱱ 10 ᱜᱟᱱᱰᱟᱧ ᱤᱫᱤᱭᱮᱫᱟ ᱯᱩᱭᱞᱩ ᱫᱷᱟᱣ ᱫᱚ᱾ ᱛᱟᱨᱯᱚᱨᱮ ᱪᱮᱫ ᱞᱮᱠᱟ ᱦᱟᱸᱜ ᱠᱷᱟᱱᱤᱧ ᱤᱫᱤ ᱫᱟᱲᱮᱭᱟᱜ ᱠᱟᱱᱟ ᱥᱮ ᱵᱟᱝ, ᱛᱟᱨᱯᱚᱨᱮ ᱟᱨᱚᱧ ᱵᱟᱲᱦᱟᱣ ᱛᱤᱧᱟ ᱵᱟᱝᱠᱷᱟᱱ᱾ ᱟᱨ ᱱᱩᱭ ᱛᱚᱨᱟ ᱵᱟᱹᱦᱩ ᱢᱮᱱᱟᱭᱟ ᱱᱚᱰᱮ, ᱩᱱᱤ ᱫᱚ ᱥᱩᱫᱷᱩ ᱛᱩᱞ ᱟᱞᱮᱭᱟᱭ᱾ ᱟᱨ ᱟᱭᱳ ᱫᱚ ᱦᱟᱹᱱᱤᱧ ᱛᱩᱞ ᱟᱫᱮᱭᱟ, ᱥᱮᱱ ᱮᱱᱟᱭ᱾ ᱦᱮᱸ ᱥᱮ? ᱢᱟ ᱮᱱᱠᱷᱟᱱ ᱜᱟᱛᱮ ᱠᱚ, ᱦᱟᱸᱜ ᱠᱷᱟᱱ ᱦᱩᱲᱩ ᱫᱚ 10 ᱜᱟᱱᱰᱟᱧ ᱥᱟᱡᱟᱣᱟ ᱡᱚᱝ ᱠᱟᱱᱟ᱾ ᱟᱨᱤᱧ ᱤᱫᱤ ᱫᱟᱲᱮᱭᱟᱜ ᱠᱟᱱᱟ ᱥᱮ ᱵᱟᱝ, ᱧᱮᱞ ᱛᱟᱵᱚᱱ ᱯᱮ ᱦᱟᱸᱜ ᱠᱷᱟᱱ᱾ ᱟᱨ ᱵᱟᱹᱦᱩ ᱫᱚ ᱱᱚᱰᱮ ᱜᱮ ᱛᱟᱦᱮᱱᱟ, ᱩᱱᱤ ᱫᱚ ᱥᱩᱫᱷᱩ ᱱᱚᱣᱟ ᱛᱚᱞ ᱟᱞᱮᱭᱟᱭ ᱟᱨ ᱫᱤᱯᱤᱞ ᱟᱞᱮᱭᱟᱭ, ᱟᱨ ᱟᱞᱮ ᱥᱩᱫᱷᱩ ᱚᱲᱟᱜ ᱞᱮ ᱜᱮᱢᱮᱨ ᱤᱫᱤᱭᱟ᱾ ᱟᱫᱚ ᱞᱟᱦᱟ ᱨᱮᱜᱮᱧ ᱞᱟᱹᱭ ᱠᱟᱜ ᱯᱮᱭᱟ ᱦᱟᱸᱜ ᱠᱷᱟᱱ, 3 ᱢᱤᱱᱤᱴ ᱞᱟᱜᱟᱜᱼᱟ ᱱᱚᱰᱮ ᱠᱷᱚᱱᱟᱜ ᱚᱲᱟᱜ ᱥᱮᱱᱚᱜ ᱛᱮ᱾ ᱟᱫᱚ ᱦᱟᱢᱟᱞ ᱡᱟᱞᱟ ᱦᱟᱸᱜ ᱠᱷᱟᱱ ᱞᱚᱜᱚᱱ ᱜᱮ ᱛᱟᱲᱟᱢᱚᱜᱼᱟ ᱛᱚ, 2 ᱢᱤᱱᱤᱴ ᱛᱮᱦᱚᱸ ᱥᱮᱴᱮᱨᱚᱜᱼᱟ ᱱᱟᱜ᱾ ᱟᱨ ᱯᱮ ᱯᱩᱱ ᱦᱚᱲ ᱛᱮᱞᱮ ᱜᱮᱢᱮᱨᱟ ᱦᱟᱸᱜ ᱠᱷᱟᱱ, ᱢᱟᱱᱮ ᱟᱭᱳ ᱛᱟᱹᱠᱤᱱ ᱵᱟᱨ ᱦᱚᱲ ᱢᱮᱱᱟᱜ ᱠᱤᱱᱟ ᱟᱨ ᱤᱧ ᱢᱮᱱᱟᱹᱧᱟ ᱦᱟᱸᱜ, ᱯᱮ ᱦᱚᱲ ᱛᱮᱜᱮᱞᱮ ᱴᱷᱤᱠ ᱜᱚᱫ ᱠᱟᱜᱼᱟ ᱦᱟᱸᱜ ᱠᱷᱟᱱ ᱱᱚᱣᱟ ᱯᱮᱭᱟ ᱡᱟᱸᱜᱤ ᱦᱩᱲᱩ ᱫᱚ, ᱴᱷᱤᱠ ᱜᱮᱭᱟ᱾ ᱛᱚ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱢᱩᱪᱟᱹᱫ ᱫᱷᱟᱹᱵᱤᱡ ᱛᱮ ᱦᱟᱞᱚᱛ ᱪᱮᱫ ᱦᱩᱭᱩᱜ ᱠᱟᱱ ᱛᱤᱧᱟ ᱦᱟᱸᱜ ᱠᱷᱟᱱ ᱧᱮᱞ ᱛᱟᱵᱚᱱ ᱯᱮ᱾ ᱚᱠᱟᱨᱮᱢ ᱛᱚᱞ ᱟᱹᱫᱤᱧᱟ? 10 ᱜᱚᱱᱰᱟ? ᱟᱹᱰᱤ ᱰᱷᱮᱨᱤᱧ ᱠᱚᱭᱚᱜᱟᱜ ᱠᱟᱱ ᱫᱚ, 10 ᱜᱚᱱᱰᱟ᱾ ᱛᱚ ᱜᱟᱛᱮ ᱠᱚ ᱧᱮᱞ ᱯᱮ, ᱱᱤᱛᱚᱜ ᱫᱚ ᱦᱟᱸᱜ ᱤᱧ ᱫᱤᱯᱤᱞ ᱛᱟᱵᱚᱱᱟ᱾ ᱟᱨ ᱫᱤᱯᱤᱞ ᱠᱟᱛᱮ ᱦᱟᱸᱜ ᱠᱷᱟᱱ ᱥᱚᱡᱷᱮ ᱟᱫᱚᱧ ᱤᱫᱤ ᱛᱟᱵᱚᱱᱟ ᱚᱲᱟᱜ, ᱦᱳᱭ ᱥᱮ᱾ ᱟᱫᱚ ᱧᱮᱞ ᱛᱟᱵᱚᱱ ᱯᱮ, ᱵᱟᱹᱦᱩ ᱦᱟᱸᱜ ᱫᱤᱯᱤᱞᱟᱹᱧ ᱠᱟᱱᱟ, ᱫᱟᱲᱮᱭᱟᱜ ᱠᱟᱹᱱᱟᱹᱧ ᱥᱮ ᱵᱟᱝ᱾ ᱟᱹᱰᱤ ᱞᱟᱡᱟᱣ ᱜᱤᱧ ᱵᱩᱡᱷᱟᱹᱣ ᱮᱫᱟ ᱫᱤᱯᱤᱞ ᱠᱟᱛᱮᱧ ᱤᱫᱤᱭᱮᱫᱟ, ᱪᱮᱫᱟᱜ ᱥᱮ ᱵᱟᱝ ᱜᱚᱜ ᱠᱟᱛᱮ ᱠᱚ ᱤᱫᱤᱭᱟ ᱠᱚᱲᱟ ᱦᱚᱯᱚᱱ ᱠᱚᱫᱚ, ᱤᱧ ᱜᱮ ᱛᱟᱵᱚᱱᱤᱧ ᱫᱤᱯᱤᱞᱮᱫᱼᱟ ᱢᱟ᱾ ᱮᱭ, ᱚᱠᱟ ᱠᱚᱪ ᱠᱚᱪᱮᱢ ᱫᱤᱯᱤᱞ ᱠᱮᱫᱟ? ᱟᱬᱜᱚ᱾ ᱠᱚᱪ ᱠᱚᱪᱮᱢ ᱫᱤᱯᱤᱞ ᱟᱠᱟᱫᱟ? ᱞᱟᱹᱭ ᱢᱮᱥᱮ, ᱠᱚᱪ ᱠᱚᱪᱮᱢ᱾ ᱟᱬᱜᱚ, ᱟᱬᱜᱚ᱾ ᱦᱮᱸ, ᱛᱟᱭᱱᱚᱢ ᱥᱮᱫ ᱪᱮᱠᱟ ᱡᱷᱟᱹᱞ ᱟᱠᱟᱱ ᱛᱟᱢᱟ? ᱪᱷᱚᱵᱤ ᱢᱮ ᱚᱱᱛᱮ᱾ ᱪᱟᱜ ᱠᱟᱹᱱᱟᱹᱧ᱾ ᱭᱟ, ᱵᱚᱦᱚᱜ ᱫᱚ ᱵᱟᱹᱧ ᱛᱚᱞ ᱞᱮᱱ ᱫᱚ, ᱢᱟ᱾ ᱪᱟᱜ ᱢᱮ, ᱪᱟᱜ ᱢᱮ, ᱦᱟᱱᱛᱮ ᱪᱟᱜ ᱢᱮ᱾ ᱦᱩᱲᱩ ᱜᱮᱢᱮᱨ ᱟᱹᱰᱤ ᱡᱳᱨᱥᱳᱨ ᱥᱩᱨᱩ ᱟᱠᱟᱱ ᱛᱮ ᱟᱫᱚ ᱨᱟᱹᱥᱠᱟᱹ ᱫᱚ ᱵᱩᱡᱷᱟᱹᱜ ᱠᱟᱱᱟ᱾ ᱟᱫᱚ ᱮᱱᱛᱮ ᱠᱟᱹᱴᱤᱡ ᱥᱤᱛᱩᱝ ᱧᱚᱜ ᱠᱟᱫᱟ ᱟᱨᱠᱤ, ᱚᱱᱟ ᱥᱤᱛᱩᱝ ᱜᱮ, ᱵᱟᱝᱠᱷᱟᱱ ᱫᱚ ᱟᱨ ᱚᱥᱩᱵᱤᱫᱷᱟ ᱫᱚ ᱵᱟᱝ, ᱪᱮᱫ ᱦᱚᱸ ᱵᱟᱝ, ᱡᱷᱚᱛᱚ ᱜᱮ ᱱᱟᱯᱟᱭ ᱜᱮᱭᱟ᱾ ᱜᱮᱢᱮᱨ ᱪᱟᱵᱟ ᱦᱩᱭᱩᱜᱼᱟ ᱛᱮᱦᱮᱧ ᱫᱚ, ᱜᱮᱢᱮᱨ ᱡᱚᱠᱷᱚᱱ ᱮᱦᱚᱵ ᱟᱠᱟᱱᱟ ᱜᱮᱢᱮᱨ ᱪᱟᱵᱟ ᱦᱩᱭᱩᱜᱼᱟ᱾ ᱟᱫᱚ ᱵᱟᱝ ᱜᱮᱢᱮᱨ ᱪᱟᱵᱟ ᱞᱮᱠᱷᱟᱱ ᱦᱚᱸ ᱵᱟᱭ ᱜᱟᱱᱚᱜᱼᱟ, ᱚᱱᱟ ᱵᱟᱹᱫᱽ ᱨᱮ ᱦᱟᱸᱜ ᱠᱷᱟᱱ ᱛᱩᱲᱤ ᱮᱨ ᱦᱩᱭᱩᱜ ᱞᱟᱹᱜᱤᱫ ᱛᱚ᱾ ᱟᱫᱚ ᱚᱱᱟ ᱛᱩᱲᱤ ᱮᱨ ᱦᱩᱭᱩᱜᱼᱟ, ᱤᱱᱟᱹᱛᱮ ᱵᱟᱹᱫᱽ ᱞᱟᱦᱟᱛᱮ ᱯᱷᱟᱸᱠᱟ ᱫᱚᱨᱠᱟᱨᱚᱜ ᱠᱟᱱᱟ, ᱤᱱᱟᱹᱛᱮ ᱦᱩᱲᱩ ᱞᱮ ᱜᱮᱢᱮᱨ ᱨᱟᱠᱟᱵ ᱪᱟᱵᱟᱭᱮᱫᱼᱟ᱾ ᱟᱫᱚ ᱦᱩᱲᱩ ᱜᱮᱢᱮᱨ ᱨᱟᱠᱟᱵ ᱪᱟᱵᱟ ᱠᱟᱛᱮ ᱦᱟᱸᱜ ᱠᱷᱟᱱ ᱛᱩᱲᱤ ᱞᱮ ᱮᱨᱟ ᱚᱱᱟ ᱵᱟᱹᱫᱽ ᱨᱮ᱾ ᱟᱫᱚ ᱢᱟ ᱮᱱᱠᱷᱟᱱ ᱛᱮᱦᱮᱧᱟᱜ ᱵᱷᱤᱰᱤᱭᱳ ᱧᱮᱞ ᱛᱟᱵᱚᱱ ᱯᱮ, ᱦᱩᱲᱩ ᱜᱮᱢᱮᱨ ᱚᱠᱟ ᱞᱮᱠᱟ ᱦᱩᱭᱩᱜ ᱠᱟᱱᱟ, ᱦᱮᱸ ᱥᱮ᱾ ᱟᱨ ᱮᱛᱚᱦᱚᱵ ᱠᱷᱚᱱ ᱢᱩᱪᱟᱹᱫ ᱦᱟᱹᱵᱤᱡ ᱧᱮᱞ ᱯᱮ, ᱱᱚᱣᱟ ᱵᱷᱤᱰᱤᱭᱳ ᱟᱹᱰᱤ ᱤᱱᱴᱟᱨᱮᱥᱴᱤᱝ ᱦᱩᱭ ᱞᱟᱹᱜᱤᱫᱚᱜ ᱠᱟᱱᱟ᱾ ᱧᱮᱞᱮ ᱯᱮ ᱵᱟᱹᱦᱩ ᱪᱮᱫ ᱞᱮᱠᱟ ᱡᱟᱸᱜᱤᱭᱮᱫᱟᱭ, ᱡᱷᱟᱹᱞ ᱡᱷᱟᱹᱞ ᱠᱷᱚᱲ ᱟᱠᱟᱱᱟ᱾ ᱮ, ᱦᱟᱭ ᱢᱮ ᱢᱤᱫ ᱫᱷᱟᱣ ᱱᱚᱛᱮ᱾ ᱦᱮᱸ, ᱴᱷᱤᱠ ᱜᱮᱭᱟ, ᱴᱷᱤᱠ ᱜᱮᱭᱟ᱾ ᱥᱤᱥᱤᱨ ᱛᱤᱱ ᱜᱷᱟᱹᱲᱤᱡ ᱠᱟᱹᱴᱤᱡ ᱠᱟᱹᱴᱤᱡ ᱜᱮᱢᱮᱨ ᱟᱹᱜᱩ ᱦᱩᱭᱩᱜ ᱠᱟᱱᱟ ᱟᱨ ᱡᱤᱨᱟᱹᱣ ᱦᱚᱸ ᱡᱤᱨᱟᱹᱣ ᱦᱩᱭᱩᱜ ᱠᱟᱱᱟ᱾ ᱴᱩᱥᱩ ᱚᱱᱮ ᱚᱱᱛᱮ ᱞᱟᱜᱟᱭᱮᱫ ᱠᱚᱣᱟ ᱥᱤᱢ, ᱧᱮᱞ ᱯᱮ, ᱩᱱᱟᱹᱜ ᱜᱟᱱ ᱟᱹᱜᱩ ᱦᱩᱭ ᱠᱟᱱᱟ, ᱴᱩᱥᱩ ᱞᱟᱜᱟᱭᱮᱫ᱾ ᱢᱤᱫᱴᱟᱝ ᱡᱟᱸᱜᱤ ᱫᱚᱞᱮ ᱟᱹᱜᱩ, ᱢᱟᱱᱮ ᱢᱤᱫᱴᱟᱝ ᱡᱟᱸᱜᱤ ᱫᱚᱞᱮ ᱟᱹᱜᱩ ᱪᱟᱵᱟ ᱟᱠᱟᱫᱟ, ᱟᱨ ᱢᱤᱫᱴᱟᱝ ᱡᱟᱸᱜᱤ ᱨᱮᱱᱟᱜ ᱢᱟᱱᱮ ᱟᱹᱜᱩ ᱦᱟᱯ ᱦᱩᱭ ᱠᱟᱱᱟ, ᱟᱨ ᱢᱤᱫᱴᱟᱝ ᱡᱟᱸᱜᱤ ᱯᱩᱨᱟᱹ ᱯᱷᱩᱞ ᱯᱷᱤᱞ ᱢᱮᱱᱟᱜ ᱟᱠᱟᱫᱼᱟ᱾ ᱚᱱᱟ ᱞᱮ ᱟᱹᱜᱩ ᱪᱟᱵᱟ ᱞᱮᱠᱷᱟᱱ ᱜᱮ ᱦᱟᱸᱜ ᱠᱷᱟᱱ ᱠᱟᱹᱢᱤ ᱫᱚ ᱛᱟᱞᱮ ᱪᱟᱵᱟᱜᱼᱟ, ᱢᱩᱪᱟᱹᱫᱚᱜᱼᱟ᱾ ᱱᱚᱣᱟ ᱫᱚᱞᱮ ᱫᱟᱞ ᱩᱛᱟᱹᱨᱟ, ᱪᱮᱫᱟᱜ ᱥᱮ ᱵᱟᱝ ᱮᱠᱷᱚᱱᱳ ᱦᱩᱲᱩ ᱦᱤᱡᱩᱜᱼᱟ, ᱦᱟᱱᱟ ᱦᱩᱲᱩ ᱠᱚ ᱦᱮᱡ ᱠᱟᱛᱮ ᱱᱚᱣᱟ ᱠᱚ ᱫᱟᱞ ᱛᱮᱫᱚ ᱱᱚᱰᱮ ᱡᱟ ᱢᱟᱱᱮ ᱥᱤᱢ ᱠᱚᱠᱚ ᱤᱭᱟᱹᱭᱮᱫᱼᱟ, ᱢᱟᱱᱮ ᱡᱚᱢᱮᱫᱼᱟ ᱠᱚ, ᱯᱟᱥᱠᱟᱭᱮᱫᱼᱟ ᱠᱚ, ᱦᱟᱱᱛᱮ ᱱᱟᱛᱮ ᱠᱚ ᱥᱤᱢ ᱪᱟᱹᱛᱩᱨᱚᱜᱼᱟ ᱠᱚ᱾ ᱚᱠᱚᱭ ᱦᱚᱲ ᱥᱟᱢᱴᱟᱣ ᱞᱟᱹᱜᱤᱫ ᱛᱮ ᱛᱟᱦᱚᱞᱮ ᱩᱱᱤᱜᱮ ᱵᱤᱨᱚᱠᱛᱚ ᱪᱟᱵᱟᱜᱼᱟ᱾ ᱟᱫᱚ ᱤᱱᱟᱹᱛᱮ ᱦᱟᱱᱟ ᱥᱟᱺᱜᱤᱧ ᱢᱟᱴᱷ ᱨᱮᱭᱟᱜ ᱦᱩᱲᱩ ᱟᱹᱜᱩ ᱫᱚ ᱵᱟᱞᱮ ᱛᱟᱺᱜᱤᱭᱟ, ᱤᱱᱟᱹᱛᱮ ᱱᱚᱣᱟ ᱦᱩᱲᱩ ᱫᱚ ᱫᱟᱞ ᱩᱛᱟᱹᱨ ᱠᱟᱛᱮ ᱵᱚᱥᱛᱟ ᱨᱮᱞᱮ ᱥᱟᱢᱵᱟᱣ ᱩᱛᱟᱹᱨᱟ᱾ ᱧᱮᱞ ᱯᱮ ᱪᱮᱫ ᱞᱮᱠᱟ ᱠᱚ ᱤᱫᱤ ᱠᱮᱜᱼᱟ ᱯᱟᱴᱱᱟᱨ ᱜᱟᱹᱰᱤ ᱛᱮ᱾ ᱤᱧ ᱫᱚ ᱛᱟᱵᱚ ᱟᱨᱚ ᱦᱩᱲᱩ ᱟᱹᱜᱩᱧ ᱪᱟᱞᱟᱜ ᱞᱟᱹᱜᱤᱫ, ᱟᱨ ᱴᱩᱥᱩ ᱱᱚᱰᱮᱧ ᱫᱚᱦᱚ ᱦᱚᱴᱚ ᱠᱟᱭ ᱠᱟᱱᱟ, ᱵᱟᱠᱷᱟᱱ ᱥᱤᱢ ᱠᱚᱭ ᱞᱟᱜᱟ ᱵᱟᱲᱟ ᱠᱚᱣᱟ᱾ ᱟᱨ ᱫᱟᱜ ᱠᱚ ᱧᱩ ᱵᱟᱲᱟ ᱠᱟᱛᱮ ᱤᱧ ᱫᱚ ᱟᱨᱚᱧ ᱦᱤᱡᱩᱜᱼᱟ ᱚᱱᱠᱟ᱾ ᱱᱚᱰᱮ ᱜᱮ ᱛᱟᱦᱮᱱ ᱢᱮ, ᱦᱮᱸ? ᱥᱤᱢ ᱠᱚ ᱞᱟᱜᱟ ᱦᱟᱛᱟᱲ ᱠᱚᱢᱮ, ᱦᱮᱸ? ᱚᱱᱟ ᱦᱩᱲᱩ ᱠᱚ ᱡᱟᱛᱮ ᱟᱞᱚ ᱠᱚ ᱡᱚᱢ ᱢᱟ ᱥᱤᱢ ᱠᱚ᱾ ᱱᱚᱰᱮ ᱜᱮ ᱛᱟᱦᱮᱱ ᱢᱮ, ᱥᱤᱢ ᱠᱚ ᱞᱟᱜᱟ ᱦᱟᱛᱟᱲ ᱠᱚᱢᱮ᱾ ᱟᱨ ᱟᱞᱮ ᱫᱚ ᱵᱟᱹᱦᱩ ᱛᱟᱞᱮ ᱞᱮ ᱜᱮᱢᱮᱨ ᱪᱟᱵᱟᱭᱟ, ᱦᱮᱸ? ᱴᱷᱤᱠ ᱜᱮᱭᱟ᱾ ᱱᱚᱰᱮ ᱜᱮ ᱛᱟᱦᱮᱱ ᱢᱮ, ᱥᱤᱢ ᱮᱠᱫᱚᱢ ᱟᱞᱚᱢ ᱡᱚᱢ ᱪᱟᱵᱟ ᱠᱚᱣᱟ᱾ ᱢᱟ ᱮᱱᱠᱷᱟᱱ ᱪᱚᱞᱚ ᱵᱟᱹᱫᱽ ᱥᱮᱫ ᱵᱚᱱ ᱪᱟᱞᱟᱣ ᱞᱮᱱ ᱜᱮ, ᱟᱨᱚ ᱟᱹᱜᱩ ᱦᱩᱭᱩᱜᱼᱟ ᱮᱠᱷᱚᱱᱳ᱾ ᱟᱨ ᱢᱤᱫᱴᱟᱝ ᱡᱟᱸᱜᱤ ᱢᱮᱱᱟᱜ ᱜᱮᱭᱟ, ᱵᱟᱝ ᱟᱹᱜᱩ ᱪᱟᱵᱟ ᱟᱠᱟᱱᱟ᱾ ᱚᱱᱟᱴᱟᱜ ᱡᱟᱸᱜᱤ ᱡᱟᱦᱟᱸ ᱞᱮᱠᱟᱛᱮ ᱟᱹᱜᱩ ᱪᱟᱵᱟ ᱞᱮᱱᱠᱷᱟᱱ ᱜᱮ ᱦᱟᱸᱜ ᱠᱷᱟᱱ ᱛᱮᱦᱮᱧ ᱫᱚ ᱦᱟᱸᱜ ᱠᱷᱟᱱ ᱠᱟᱹᱢᱤ ᱢᱩᱪᱟᱹᱫᱚᱜᱼᱟ, ᱦᱩᱲᱩ ᱫᱟᱞ ᱵᱟᱹᱠᱤ ᱜᱮ ᱛᱟᱦᱮᱱᱟ᱾ ᱧᱮᱞ ᱯᱮ ᱜᱟᱛᱮ ᱠᱚ, ᱱᱤᱛᱚᱜ ᱫᱚ ᱫᱤᱯᱤᱞ ᱠᱟᱛᱮ ᱤᱫᱤᱭᱮᱫᱼᱟ, ᱢᱟᱲᱟᱞ ᱵᱟᱹᱱᱩᱜᱼᱟ ᱛᱚ, ᱫᱤᱯᱤᱞ ᱠᱟᱛᱮ ᱟᱫᱚ ᱤᱫᱤ ᱦᱩᱭᱩᱜ ᱠᱟᱱᱟ᱾ 10 ᱜᱟᱱᱰᱟᱧ ᱛᱚᱞ ᱠᱟᱭᱱᱟ, ᱤᱫᱤ ᱫᱟᱲᱮᱭᱟᱜ ᱠᱟᱱᱟ ᱥᱮ ᱵᱟᱝ ᱧᱮᱞ ᱛᱟᱵᱚᱱ ᱯᱮ ᱱᱟ᱾ ᱵᱷᱟᱜᱮ, ᱟᱹᱰᱤ ᱟᱛᱟᱝ ᱜᱮ᱾ ᱫᱤᱯᱤᱞ ᱠᱟᱛᱮ᱾ ᱢᱟ᱾ ᱚᱠᱟᱭ ᱱᱟ ᱭᱟ, ᱛᱚᱞ ᱫᱚ ᱚᱠᱟᱨᱮ ᱛᱚᱞ? ᱛᱚᱞ ᱫᱚ ᱚᱠᱟ ᱨᱮᱱᱟᱜ ᱫᱤᱥᱟᱹ ᱠᱟᱱᱟ ᱚᱱᱟ? ᱫᱤᱯᱤᱞ ᱤᱫᱤ ᱛᱚᱠᱷᱚᱱ ᱫᱤᱯᱤᱞ᱾ ᱫᱤᱯᱤᱞ ᱤᱫᱤ, ᱫᱤᱯᱤᱞ ᱠᱮᱫᱟ᱾ ᱢᱟ᱾ ᱱᱚᱰᱮ ᱵᱚᱦᱚᱜ ᱫᱚᱦᱚᱭ ᱛᱟᱢ, ᱢᱟᱱᱮ ᱪᱮᱫᱠᱟ ᱢᱟ ᱜᱚᱪᱚ ᱜᱚᱪᱚ᱾ ᱭᱟ, ᱠᱩᱞ ᱞᱮᱠᱟ ᱟᱢᱟᱜᱮ ᱜᱷᱩᱨᱟᱣ ᱫᱤᱥᱟᱹ ᱫᱮᱠ᱾ ᱟᱨ ᱫᱩᱭ ᱦᱚᱲ ᱵᱚᱡ᱾ ᱟᱲᱟᱜ ᱢᱮ, ᱟᱲᱟᱜ ᱢᱮ᱾ ᱵᱚᱦᱚᱜ ᱴᱤ ᱦᱟᱱᱟ ᱦᱟᱸᱰᱮ ᱛᱟᱦᱮᱸ ᱠᱚᱜ ᱛᱟᱭᱟ᱾ ᱴᱷᱤᱠ ᱜᱮᱭᱟ, ᱫᱤᱯᱤᱞ ᱟᱠᱟᱫ ᱛᱟᱵᱚᱱᱤᱧ᱾ ᱯᱷᱟᱭᱱᱟᱞᱤ ᱜᱟᱛᱮ ᱠᱚ, ᱟᱹᱜᱩ ᱪᱟᱵᱟ ᱠᱮᱫᱟᱞᱮ ᱱᱤᱛᱚᱜ ᱫᱚ᱾ ᱟᱭᱳ ᱟᱹᱜᱩᱭᱮᱫᱼᱟᱭ, ᱟᱭᱳ ᱡᱟᱦᱟᱸ ᱵᱚᱡᱷᱟ ᱟᱹᱜᱩᱭᱮᱫᱼᱟ, ᱚᱱᱟ ᱠᱷᱟᱱ ᱜᱮ ᱟᱹᱜᱩ ᱪᱟᱵᱟ ᱠᱟᱜᱼᱟ ᱞᱮ ᱡᱟᱦᱟᱸ ᱞᱮᱠᱟᱛᱮ᱾ ᱱᱤᱛᱚᱜ ᱫᱚ ᱦᱩᱲᱩ ᱠᱚᱞᱮ ᱜᱮᱢᱮᱨ ᱪᱟᱵᱟ ᱠᱟᱜᱼᱟ, ᱚᱲᱟᱜ ᱨᱮ ᱡᱷᱚᱛᱚ ᱢᱟᱱᱮ ᱦᱩᱲᱩ ᱞᱮ ᱜᱮᱢᱮᱨ ᱪᱟᱵᱟ ᱠᱟᱜᱼᱟ᱾ ᱟᱫᱚ ᱛᱤᱦᱤᱧ ᱜᱮᱞᱮ ᱫᱟᱞᱟ ᱦᱟᱸᱜ ᱠᱷᱟᱱ ᱥᱮ ᱛᱤᱦᱤᱧ ᱜᱮᱞᱮ ᱫᱟᱞᱟ ᱥᱮ ᱞᱮ ᱪᱤᱠᱟᱹᱭᱟ ᱦᱟᱸᱜ ᱠᱷᱟᱱ, ᱚᱱᱟ ᱜᱮ ᱵᱟᱞᱮ ᱴᱷᱤᱠ ᱫᱟᱲᱮᱭᱟᱜ ᱠᱟᱱᱟ᱾ ᱟᱨᱚ ᱵᱟᱵᱟ ᱛᱟᱹᱠᱤᱱ ᱠᱤᱱ ᱞᱟᱹᱭᱮᱫᱼᱟ ᱡᱮ ᱪᱮᱛᱟᱱ ᱢᱟᱴᱷ ᱨᱮᱭᱟᱜ ᱦᱩᱲᱩ ᱠᱚ ᱟᱹᱜᱩ ᱠᱟᱛᱮ, ᱢᱟᱱᱮ ᱡᱷᱚᱛᱚ ᱦᱩᱲᱩ ᱠᱚ ᱟᱹᱜᱩ ᱠᱟᱛᱮ ᱢᱤᱫ ᱥᱟᱶ ᱛᱮᱵᱚᱱ ᱫᱟᱞᱟ᱾ ᱟᱨᱚ ᱚᱠᱚᱭ ᱠᱚᱫᱚ ᱞᱮ ᱞᱟᱹᱭᱮᱫᱼᱟ ᱵᱟᱝ, ᱱᱚᱣᱟ ᱜᱮᱵᱚᱱ ᱫᱟᱞ ᱢᱟᱲᱟᱝᱟ᱾ ᱟᱫᱚ ᱪᱮᱫ ᱪᱤᱠᱟᱹᱜ ᱠᱟᱱᱟ ᱦᱟᱯᱮ ᱦᱟᱸᱜ ᱠᱷᱟᱱ, ᱡᱩᱫᱤ ᱛᱮᱦᱮᱧ ᱜᱮᱞᱮ ᱫᱟᱞᱟ ᱦᱟᱸᱜ ᱠᱷᱟᱱ ᱵᱷᱟᱜᱮᱜᱼᱟ, ᱟᱨ ᱦᱟᱱᱟ ᱠᱚ ᱠᱷᱟᱱ ᱫᱚ ᱟᱨᱚ ᱡᱟᱹᱥᱛᱤᱜᱼᱟ ᱟᱨᱠᱤ᱾ ᱟᱫᱚ ᱚᱲᱟᱜ ᱞᱤᱧ ᱨᱩᱣᱟᱹᱲ ᱠᱟᱱᱟ ᱱᱤᱛᱚᱜ ᱫᱚ, ᱦᱩᱲᱩ ᱫᱚᱞᱮ ᱜᱮᱢᱮᱨ ᱪᱟᱵᱟ ᱟᱠᱟᱫᱟ᱾ ᱪᱮᱫ ᱞᱮᱠᱟᱢ ᱵᱩᱡᱷᱟᱹᱣ ᱦᱩᱲᱩ ᱜᱮᱢᱮᱨ ᱪᱟᱵᱟ ᱠᱟᱛᱮ, ᱞᱟᱹᱭ ᱢᱮ? ᱦᱩᱲᱩ ᱚᱠᱚᱭ ᱪᱮᱠᱟ ᱠᱚ ᱜᱮᱢᱮᱨ ᱟᱠᱟᱫᱟ? ᱦᱮᱸ, ᱟᱞᱮ ᱜᱮ ᱦᱩᱲᱩ ᱫᱚᱞᱮ ᱜᱮᱢᱮᱨ ᱟᱠᱟᱫᱟ, ᱩᱱᱤ ᱫᱚ ᱦᱩᱲᱩ ᱵᱟᱭ ᱜᱮᱢᱮᱨ ᱟᱠᱟᱫᱟ ᱥᱮ, ᱤᱱᱟᱹᱛᱮ ᱟᱫᱚ ᱩᱱᱤ ᱫᱚ ᱨᱟᱹᱥᱠᱟᱹ ᱜᱮ ᱵᱩᱡᱷᱟᱹᱣᱮᱫᱼᱟᱭ᱾ ᱟᱨ ᱟᱞᱮ ᱫᱚ ᱠᱟᱹᱴᱤᱡ ᱞᱮ ᱯᱚᱨᱤᱥᱨᱚᱢ ᱧᱚᱜ ᱟᱠᱟᱫᱟ᱾ ᱟᱨ ᱱᱤᱛᱚᱜ ᱫᱚ ᱟᱹᱛᱩ ᱨᱮᱭᱟᱜ ᱠᱩᱞᱦᱤ ᱠᱩᱞᱦᱤ ᱛᱮᱞᱤᱧ ᱛᱟᱲᱟᱢ ᱟᱠᱟᱫᱟ᱾ ᱛᱟᱲᱟᱢ ᱛᱟᱲᱟᱢ ᱛᱮᱞᱤᱧ ᱪᱟᱞᱟᱜ ᱠᱟᱱᱟ, ᱟᱹᱛᱩ ᱨᱮᱱᱟᱜ ᱠᱩᱞᱦᱤ ᱟᱹᱰᱤ ᱜᱮ ᱡᱷᱟᱹᱞ ᱜᱮ ᱛᱟᱞᱮᱭᱟ᱾ ᱟᱨ ᱚᱱᱮ ᱚᱱᱛᱮ ᱨᱮ ᱱᱟᱭᱠᱮ ᱚᱲᱟᱜ ᱢᱮᱱᱟᱜ ᱛᱟᱞᱮᱭᱟ᱾ ᱢᱤᱫ ᱫᱤᱱ ᱡᱟᱦᱮᱨ ᱤᱧ ᱫᱮᱠᱷᱟᱣ ᱟᱯᱮ ᱛᱟᱵᱚᱱᱟ, ᱡᱟᱦᱮᱨ ᱵᱩᱴᱟᱹ ᱢᱤᱫ ᱫᱤᱱ ᱵᱚᱱ ᱥᱮᱱᱚᱜᱼᱟ, ᱡᱟᱦᱮᱨ ᱤᱧ ᱫᱮᱠᱷᱟᱣ ᱟᱯᱮ ᱛᱟᱵᱚᱱᱟ᱾ ᱪᱚᱞᱚ, ᱱᱤᱛᱚᱜ ᱫᱚ ᱱᱚᱝᱠᱟ ᱜᱮ ᱵᱷᱤᱰᱤᱭᱳ ᱠᱚᱧ ᱢᱩᱪᱟᱹᱫᱟ, ᱦᱳᱭ ᱥᱮ᱾ ᱯᱷᱟᱭᱱᱟᱞᱤ ᱜᱟᱛᱮ ᱠᱚ, ᱡᱷᱚᱛᱚ ᱦᱩᱲᱩ ᱱᱤᱛᱚᱜ ᱫᱚᱞᱮ ᱜᱮᱢᱮᱨ ᱪᱟᱵᱟ ᱟᱠᱟᱫᱟ᱾ ᱟᱫᱚ ᱦᱚᱸᱜᱼᱚᱭ ᱛᱚ ᱤᱧᱟᱹᱜ ᱛᱟᱭᱚᱢ ᱨᱮ ᱡᱟᱦᱟᱸ ᱦᱩᱲᱩ ᱠᱚᱯᱮ ᱢᱮᱱᱟ, ᱚᱱᱟ ᱠᱚ ᱢᱟᱱᱮ ᱡᱷᱚᱛᱚ ᱞᱮ ᱫᱟᱞ ᱩᱛᱟᱹᱨᱟ ᱠᱚ ᱢᱮᱱᱮᱫ ᱛᱟᱞᱮᱭᱟ᱾ ᱱᱚᱝᱠᱟ 12:30 ᱞᱮᱠᱟ ᱵᱟᱡᱟᱜ ᱠᱟᱱᱟ ᱟᱨ ᱡᱷᱚᱛᱚ ᱦᱩᱲᱩ ᱞᱮ ᱜᱮᱢᱮᱨ ᱪᱟᱵᱟ ᱟᱠᱟᱫᱟ ᱵᱟᱹᱫᱽ ᱨᱮᱭᱟᱜ᱾ ᱟᱫᱚ ᱤᱱᱟᱹᱛᱮ ᱞᱮ ᱞᱟᱹᱭᱮᱫᱼᱟ ᱡᱮ ᱥᱟᱨᱟᱫᱤᱱ ᱪᱮᱫ ᱵᱚᱱ ᱪᱤᱠᱟᱹᱭᱟ, ᱱᱚᱣᱟ ᱡᱟᱦᱟᱸ ᱦᱩᱲᱩ ᱵᱚᱱ ᱜᱮᱢᱮᱨ ᱟᱠᱟᱫᱼᱟ, ᱚᱱᱟ ᱵᱚᱱ ᱫᱟᱞ ᱪᱟᱵᱟ ᱠᱟᱜᱼᱟ᱾ ᱟᱫᱚ ᱱᱚᱣᱟ ᱦᱩᱲᱩ ᱞᱮ ᱫᱟᱞ ᱪᱟᱵᱟ ᱠᱟᱜ ᱠᱟᱱᱟ, ᱵᱟᱝᱠᱷᱟᱱ ᱟᱨᱚ ᱦᱟᱸᱜ ᱠᱷᱟᱱ ᱦᱩᱲᱩ ᱦᱤᱡᱩᱜᱼᱟ, ᱩᱱᱟᱹᱜ ᱜᱟᱱ ᱦᱩᱲᱩ ᱢᱤᱫ ᱥᱟᱶᱛᱮ ᱫᱟᱞ ᱪᱟᱵᱟ ᱟᱹᱰᱤ ᱢᱟᱱᱮ ᱦᱚᱨᱚᱵᱚᱨᱚ ᱜᱮ ᱵᱩᱡᱷᱟᱹᱜᱼᱟ᱾ ᱟᱫᱚ ᱤᱱᱟᱹᱛᱮ ᱱᱚᱣᱟ ᱦᱩᱲᱩ ᱫᱚᱞᱮ ᱫᱟᱞ ᱪᱟᱵᱟ ᱠᱟᱜ ᱞᱟᱹᱜᱤᱫ ᱛᱮᱦᱮᱧ ᱨᱮᱜᱮ᱾ ᱟᱨ ᱱᱚᱜᱼᱚᱭ ᱤᱧᱟᱹᱜ ᱛᱟᱭᱚᱢ ᱨᱮ ᱡᱟᱦᱟᱸ ᱦᱩᱲᱩ ᱢᱮᱱᱟᱜᱼᱟ, ᱱᱚᱣᱟ ᱦᱩᱲᱩ ᱫᱚᱞᱮ ᱫᱟᱞ ᱪᱟᱵᱟ ᱠᱟᱜᱼᱟ ᱛᱮᱦᱮᱧ ᱫᱚ᱾ ᱟᱫᱚ ᱢᱟ ᱵᱷᱤᱰᱤᱭᱳ ᱫᱚ ᱧᱮᱞ ᱛᱟᱵᱚᱱ ᱯᱮ ᱢᱩᱪᱟᱹᱫ ᱫᱷᱟᱹᱵᱤᱡ ᱛᱮ ᱦᱟᱸᱜ ᱠᱷᱟᱱ, ᱟᱨ ᱪᱮᱫ ᱞᱮᱠᱟ ᱦᱩᱲᱩ ᱫᱟᱞ ᱠᱚ ᱦᱩᱭᱩᱜ ᱠᱟᱱᱟ, ᱪᱮᱫ ᱞᱮᱠᱟ ᱵᱟᱝ᱾